ᱟᱨ ᱱᱮᱛᱟᱨ ᱫᱚ ᱫᱚᱢᱮ ᱥᱟᱯᱟᱵ ᱟᱛᱮ ᱫᱟᱹᱣᱲᱟᱹ ᱪᱮᱛᱟᱱ ᱨᱮ ᱵᱟᱹᱦᱩ ᱠᱚᱵᱚᱱ ᱛᱩᱞᱮᱫ ᱠᱚᱣᱟ, ᱦᱳᱭ ᱥᱮ ᱵᱟᱝ? ᱡᱟᱹᱥᱛᱤ ᱵᱟᱹᱧ ᱞᱟᱹᱭᱟ, ᱢᱟᱜᱽ ᱵᱚᱸᱜᱟ ᱨᱮ ᱵᱤᱞᱤ ᱞᱟᱜᱟᱜ ᱜᱮᱭᱟ ᱥᱮ ᱵᱟᱝᱟ? ᱞᱟᱜᱟᱜ ᱜᱮᱭᱟ ᱥᱮ ᱵᱟᱝᱟ ᱜᱳ? ᱦᱳᱭ, ᱞᱟᱜᱟᱜ ᱜᱮᱭᱟ᱾ ᱪᱮᱫᱟᱜ ᱞᱟᱜᱟᱜᱼᱟ? ᱦᱮᱸ ᱥᱮ ᱵᱟᱝ? ᱚᱱᱟ ᱨᱮᱱᱟᱜ ᱦᱚᱸ ᱵᱟᱵᱟ ᱫᱚᱥᱚᱨᱚᱛᱷ ᱢᱩᱨᱢᱩ ᱜᱚᱢᱠᱮ, ᱟᱹᱰᱤ ᱟᱭᱢᱟ ᱥᱟᱨᱦᱟᱣ᱾ ᱛᱚ ᱱᱤᱛᱚᱜ ᱫᱚ ᱟᱵᱚ ᱛᱚᱞᱟᱴ ᱯᱟᱨᱜᱟᱱᱟᱭ ᱨᱚᱲ ᱛᱟᱵᱚᱱᱟ, ᱟᱫᱚ ᱵᱟᱹᱲᱛᱤ ᱠᱟᱛᱷᱟ ᱵᱟᱝ ᱛᱷᱩᱛᱤ ᱠᱟᱛᱮ ᱢᱟ ᱮᱱᱠᱷᱟᱱ ᱯᱟᱨᱜᱟᱱᱟ ᱵᱟᱵᱟ ᱞᱤᱧ ᱱᱮᱦᱚᱨᱟᱭ ᱠᱟᱱᱟ, ᱡᱟᱛᱮ ᱟᱡᱟᱜ ᱫᱟᱢᱟᱱ ᱠᱟᱛᱷᱟ ᱟᱵᱚ ᱞᱟᱹᱭ ᱥᱚᱫᱚᱨ ᱟᱵᱚᱱ ᱞᱟᱹᱜᱤᱫ᱾ ᱦᱮᱞᱳ, ᱦᱮᱞᱳ, ᱯᱳᱭᱞᱳ ᱛᱮ ᱟᱵᱚ ᱡᱟᱦᱮᱨ ᱜᱟᱲ ᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱯᱟᱸᱡᱟ ᱯᱚᱨᱟᱱᱤ ᱨᱮ ᱜᱚᱰ ᱡᱚᱦᱟᱨ᱾ ᱟᱨ ᱦᱮᱡ ᱥᱮᱴᱮᱨ ᱟᱠᱟᱱ ᱱᱚᱣᱟ ᱢᱟᱱᱱᱟᱱ ᱯᱤᱲ ᱨᱮ ᱢᱟᱹᱡᱷᱤ ᱵᱟᱵᱟ, ᱢᱟᱹᱡᱷᱤ ᱟᱭᱳ, ᱦᱚᱯᱚᱱ ᱦᱚᱯᱚᱱ ᱮᱨᱟ, ᱢᱟᱨᱟᱝ ᱠᱚᱫᱚ ᱜᱚᱰ ᱡᱚᱦᱟᱨ, ᱦᱩᱰᱤᱧ ᱠᱚᱫᱚ ᱫᱩᱞᱟᱹᱲ᱾ ᱟᱫᱚ ᱞᱟᱹᱭ ᱨᱮᱱᱟᱜ ᱱᱤᱛᱚᱜ ᱫᱚ ᱚᱠᱛᱚ ᱵᱟᱹᱱᱩᱜᱼᱟ, ᱟᱹᱰᱤ ᱜᱮ ᱠᱷᱟᱴᱚ ᱜᱮᱭᱟ᱾ ᱚᱱᱟᱛᱮ ᱡᱟᱹᱥᱛᱤ ᱫᱚ ᱵᱟᱝ ᱞᱟᱹᱭ ᱠᱟᱛᱮ ᱱᱤᱛᱚᱜ, ᱪᱮᱫᱟᱜ ᱥᱮ ᱵᱟᱝ ᱟᱯᱮ ᱦᱚᱸ ᱚᱲᱟᱜ ᱥᱮᱫ ᱯᱮ ᱢᱚᱦᱰᱟᱜᱼᱟ, ᱚᱱᱟᱛᱮ ᱢᱤᱫᱴᱟᱝ ᱜᱤᱧ ᱞᱟᱹᱭ ᱟᱵᱚᱱᱟ, ᱟᱵᱚᱱᱟᱜ ᱡᱟᱹᱛᱤ ᱫᱷᱚᱨᱚᱢ ᱥᱟᱶᱛᱟ ᱵᱟᱧᱪᱟᱣ ᱫᱚᱦᱚᱭ ᱞᱟᱹᱜᱤᱫ ᱡᱟᱦᱟᱸ ᱡᱟᱦᱟᱸ ᱟᱵᱚ ᱠᱚᱨᱟᱣ ᱦᱩᱭ ᱫᱚᱨᱠᱟᱨ ᱢᱮᱱᱟᱜ ᱛᱟᱵᱚᱱᱟ, ᱱᱚᱣᱟ ᱠᱚᱫᱚ ᱵᱚᱱ ᱩᱭᱦᱟᱹᱨ ᱫᱚᱦᱚᱭ ᱢᱟ᱾ ᱦᱚᱸᱜᱼᱚᱭ ᱟᱵᱚᱣᱟᱜ ᱢᱟᱜᱽ ᱢᱮᱜᱽ ᱦᱤᱡᱩᱜ ᱠᱟᱱᱟ, ᱱᱚᱣᱟ ᱢᱟᱜᱽ ᱢᱮᱜᱽ ᱨᱮ ᱪᱮᱫ ᱞᱮᱠᱟ ᱵᱚᱱ ᱵᱚᱸᱜᱟ ᱵᱩᱨᱩᱜᱼᱟ, ᱦᱚᱸᱜᱼᱚ ᱱᱚᱣᱟ ᱠᱟᱛᱷᱟ ᱠᱚᱦᱚᱸ ᱟᱵᱚ ᱵᱟᱲᱟᱭ ᱫᱚᱨᱠᱟᱨ ᱢᱮᱱᱟᱜᱼᱟ᱾ ᱢᱟᱜᱽ ᱢᱮᱜᱽ ᱛᱤᱥ ᱠᱚ ᱵᱚᱸᱜᱟᱜᱼᱟ, ᱚᱠᱟ ᱚᱠᱛᱚ ᱠᱚ ᱵᱚᱸᱜᱟᱜᱼᱟ, ᱦᱚᱸᱜᱼᱚ ᱱᱚᱣᱟ ᱠᱟᱛᱷᱟ ᱛᱤᱱᱟᱹᱜ ᱜᱟᱱ ᱢᱟᱹᱡᱷᱤ ᱵᱟᱵᱟ ᱵᱚᱱ ᱵᱟᱲᱟᱭᱟ ᱥᱮ ᱵᱟᱝᱟ? ᱚᱱᱟᱛᱮ ᱡᱟᱥᱴ ᱥᱩᱫᱷᱩ ᱢᱟᱜᱽ ᱢᱮᱜᱽ ᱨᱮᱱᱟᱜ ᱠᱟᱛᱷᱟ ᱜᱤᱧ ᱞᱟᱹᱭᱛᱮ ᱰᱩᱜᱤᱭᱟᱹᱧ, ᱪᱮᱫᱟᱜ ᱥᱮ ᱵᱟᱝᱟ ᱡᱚᱛᱚ ᱜᱮ ᱚᱲᱟᱜ ᱥᱮᱫ ᱯᱮ ᱢᱚᱦᱰᱟᱜᱼᱟ ᱟᱨ ᱧᱤᱫᱟᱹ ᱦᱚᱸ ᱦᱟᱸᱜ ᱧᱤᱫᱟᱹ ᱜᱚᱫᱚᱜᱼᱟ᱾ ᱟᱨ ᱠᱟᱛᱷᱟ ᱫᱚ ᱥᱟᱶᱛᱟ ᱟᱹᱨᱤ ᱠᱟᱛᱷᱟ ᱠᱟᱱᱟ, 12 ᱥᱮᱨᱢᱟ ᱥᱤᱧ ᱧᱤᱫᱟᱹ ᱟᱪᱟᱨ ᱵᱤᱪᱟᱹᱨ ᱠᱟᱛᱮ ᱡᱟᱦᱟᱸ ᱥᱟᱶᱛᱟ ᱨᱮᱱᱟᱜ ᱞᱟᱭᱼᱞᱟᱠᱪᱟᱨ ᱟᱹᱨᱤᱪᱟᱹᱞᱤ ᱠᱚ ᱵᱮᱱᱟᱣ ᱟᱠᱟᱫ ᱫᱚ, ᱚᱱᱟ ᱫᱚ ᱦᱟᱸᱜ 2 ᱢᱤᱱᱤᱴ ᱨᱮᱫᱚ ᱞᱟᱹᱭ ᱫᱚ ᱟᱹᱰᱤ ᱜᱮ ᱠᱮᱴᱮᱡᱼᱟ᱾ ᱚᱱᱟᱛᱮ ᱟᱵᱚ ᱢᱟᱜᱽ ᱢᱮᱜᱽ, ᱦᱚᱸᱜᱼᱚᱭ ᱢᱟᱜᱽ ᱢᱮᱜᱽ ᱱᱚᱣᱟ ᱵᱚᱸᱜᱟ ᱫᱚ ᱚᱠᱟ ᱨᱮᱵᱚᱱ ᱵᱚᱸᱜᱟᱜᱼᱟ? ᱡᱟᱦᱮᱨ ᱵᱷᱤᱛᱤᱨ ᱨᱮᱵᱚᱱ ᱵᱚᱸᱜᱟᱜᱼᱟ ᱥᱮ ᱡᱟᱦᱮᱨ ᱵᱟᱦᱨᱮ ᱨᱮᱵᱚᱱ ᱵᱚᱸᱜᱟᱜᱼᱟ? ᱦᱚᱸᱜᱼᱚ ᱱᱚᱣᱟ ᱠᱟᱛᱷᱟ ᱦᱚᱸ ᱟᱹᱰᱤ ᱜᱮ ᱦᱚᱭᱛᱳ ᱵᱚᱱ ᱵᱟᱲᱟᱭᱟ ᱥᱮ ᱵᱟᱝᱟ᱾ ᱟᱫᱚ ᱦᱟᱸᱜ ᱱᱤᱛᱚᱜ ᱵᱟᱹᱱᱩᱜ ᱯᱮᱭᱟ, ᱟᱫᱚ ᱠᱩᱞᱤ ᱦᱟᱸᱜ ᱵᱟᱹᱧ ᱫᱟᱲᱮᱭᱟᱜ ᱠᱟᱱᱟ, ᱢᱟᱹᱡᱷᱤ ᱵᱟᱵᱟ ᱠᱚ ᱱᱚᱛᱮ ᱨᱮ ᱢᱮᱱᱟᱜ ᱠᱚᱣᱟ᱾ ᱛᱚ ᱟᱫᱚ ᱦᱚᱸᱜᱼᱚᱭ ᱡᱮ ᱢᱟᱜᱽ ᱢᱮᱜᱽ, ᱱᱚᱣᱟ ᱫᱚ ᱡᱟᱦᱮᱨ ᱵᱷᱤᱛᱤᱨ ᱨᱮ ᱥᱮ ᱡᱟᱦᱮᱨ ᱠᱷᱚᱱᱟᱜ ᱵᱟᱦᱨᱮ ᱨᱮ, ᱵᱟ ᱱᱚᱣᱟ ᱫᱚ ᱚᱠᱟ ᱨᱮᱱᱟᱜ ᱵᱚᱸᱜᱟ ᱠᱟᱱᱟ, ᱚᱠᱟ ᱴᱷᱮᱱ ᱠᱚ ᱵᱚᱸᱜᱟᱜᱼᱟ? ᱡᱟᱦᱟᱸᱭ ᱵᱚᱱ ᱵᱟᱲᱟᱭᱟ ᱱᱤᱛᱚᱜ? ᱱᱚᱣᱟ ᱫᱚ ᱞᱟᱹᱭ ᱯᱮ, ᱡᱟᱦᱟᱸᱭ ᱯᱮ ᱵᱟᱲᱟᱭᱟ? ᱱᱚᱣᱟ ᱫᱚ ᱴᱟᱺᱰᱤ ᱵᱚᱸᱜᱟ᱾ ᱚᱨᱛᱷᱟᱛ ᱞᱟᱦᱟ ᱨᱮᱫᱚ ᱟᱹᱰᱤᱜᱟᱱ ᱟᱵᱚ ᱵᱤᱨ ᱵᱩᱨᱩ ᱛᱟᱦᱮᱸ ᱠᱟᱱᱟ, ᱟᱹᱰᱤ ᱟᱭᱢᱟ ᱚᱛ ᱦᱟᱥᱟ ᱛᱟᱦᱮᱸ ᱠᱟᱱᱟ, ᱛᱟᱭ ᱟᱵᱚ ᱫᱚ ᱴᱟᱺᱰᱤ ᱨᱮᱜᱮ ᱵᱚᱱ ᱵᱚᱸᱜᱟᱜ ᱛᱟᱦᱮᱸᱫ᱾ ᱚᱱᱟᱛᱮ ᱢᱟᱜᱽ ᱢᱮᱜᱽ ᱡᱟᱦᱟᱸ ᱵᱚᱱ ᱵᱚᱸᱜᱟᱜᱼᱟ, ᱚᱱᱟ ᱫᱚ ᱴᱟᱺᱰᱤ ᱵᱚᱸᱜᱟ ᱠᱟᱱ ᱛᱟᱵᱚᱱᱟ᱾ ᱚᱱᱟ ᱫᱚ ᱡᱟᱦᱮᱨ ᱵᱷᱤᱛᱤᱨ ᱨᱮᱫᱚ ᱵᱟᱠᱚ ᱵᱚᱸᱜᱟᱜᱼᱟ᱾ ᱢᱮᱱᱠᱷᱟᱱ ᱱᱮᱛᱟᱨ ᱟᱵᱚᱱᱟᱜ ᱡᱟᱭᱜᱟ ᱠᱚ ᱫᱚᱢᱮ ᱠᱷᱟᱴᱚ ᱟᱠᱟᱱᱟ, ᱚᱱᱟᱛᱮ ᱟᱭᱢᱟ ᱟᱭᱢᱟ ᱟᱛᱳ ᱠᱚᱨᱮ ᱦᱚᱸ ᱧᱮᱞᱚᱜ ᱜᱮᱭᱟ ᱡᱟᱦᱮᱨ ᱵᱷᱤᱛᱤᱨ ᱨᱮ ᱚᱱᱟ ᱵᱚᱸᱜᱟ ᱫᱚᱵᱚᱱ ᱵᱚᱸᱜᱟᱜ ᱠᱟᱱ ᱜᱮᱭᱟ, ᱢᱮᱱᱠᱷᱟᱱ ᱡᱟᱦᱮᱨ ᱵᱷᱤᱛᱤᱨ ᱨᱮᱱᱟᱜ ᱵᱚᱸᱜᱟ ᱫᱚ ᱱᱚᱣᱟ ᱫᱚ ᱵᱟᱝ ᱠᱟᱱᱟ᱾ ᱱᱚᱣᱟ ᱢᱟᱜᱽ ᱢᱮᱜᱽ ᱚᱠᱟ ᱥᱚᱢᱚᱭ ᱵᱚᱱ ᱵᱚᱸᱜᱟᱜᱼᱟ? ᱱᱚᱣᱟ ᱫᱚ ᱞᱟᱹᱭ ᱨᱮᱜᱮ ᱢᱮᱱᱟᱜᱼᱟ, ᱢᱟᱜᱽ ᱵᱚᱸᱜᱟ ᱢᱩᱞᱩᱜ ᱪᱟᱸᱫᱚ 5 ᱢᱟᱦᱟ ᱨᱮᱵᱚᱱ ᱵᱚᱸᱜᱟ ᱵᱩᱨᱩᱜᱼᱟ᱾ ᱢᱟᱜᱽ ᱵᱚᱸᱜᱟ ᱢᱩᱞᱩᱜ ᱪᱟᱸᱫᱚ 5 ᱢᱟᱦᱟ᱾ ᱢᱩᱞᱩᱜ ᱪᱟᱸᱫᱚ ᱵᱚᱱ ᱵᱟᱲᱟᱭᱟ, ᱚᱠᱟᱴᱟᱜ ᱢᱩᱞᱩᱜ ᱪᱟᱸᱫᱚ ᱠᱚ ᱞᱟᱹᱭᱮᱜᱼᱟ? ᱵᱟᱲᱟᱭᱟᱵᱚᱱ ᱡᱟᱦᱟᱸᱭ? ᱢᱟᱱᱮ ᱯᱩᱨᱱᱤᱢᱟ ᱠᱷᱚᱱ ᱱᱚᱛᱮ ᱥᱮ ᱟᱢᱵᱟᱵᱚᱥᱥᱟ ᱠᱷᱚᱱ ᱱᱚᱛᱮ, ᱚᱠᱟᱴᱟᱜ? ᱚᱠᱟ ᱵᱚᱱ ᱞᱟᱹᱭᱟ? ᱢᱟ ᱢᱟᱹᱡᱷᱤ ᱵᱟᱵᱟ ᱠᱚ ᱱᱚᱛᱮ ᱨᱮᱯᱮ ᱛᱟᱦᱮᱸ ᱠᱟᱱᱟ, ᱥᱩᱨ ᱨᱮᱯᱮ ᱛᱟᱦᱮᱸ ᱞᱮᱱᱠᱷᱟᱱᱤᱧ ᱠᱩᱞᱤ ᱠᱮᱯᱮᱭᱟ᱾ ᱢᱟᱜᱽ ᱢᱮᱜᱽ ᱢᱩᱞᱩᱜ ᱪᱟᱸᱫᱚ ᱞᱟᱦᱟ ᱜᱚᱢᱠᱮ ᱞᱟᱹᱭ ᱵᱤᱱ, ᱚᱠᱟᱴᱟᱜ ᱢᱩᱞᱩᱜ ᱪᱟᱸᱫᱚ ᱵᱚ ᱞᱟᱹᱭᱟᱜ ᱠᱟᱱᱟ? ᱢᱟᱱᱮ ᱯᱩᱨᱱᱤᱢᱟ ᱱᱚᱣᱟ ᱠᱚ ᱞᱟᱹᱭᱟ ᱢᱩᱞᱩᱜ ᱪᱟᱸᱫᱚ ᱥᱮ ᱟᱢᱵᱟᱵᱚᱥᱥᱟ ᱢᱟᱱᱮ ᱧᱩᱛᱟᱹᱛ ᱮᱱᱟ ᱱᱚᱣᱟ ᱠᱚ ᱞᱟᱹᱭᱟ ᱢᱩᱞᱩᱜ ᱪᱟᱸᱫᱚ? ᱚᱠᱟᱴᱟᱜ? ᱟᱫᱚ ᱦᱚᱸᱜᱼᱚ ᱱᱚᱣᱟ ᱠᱟᱛᱷᱟ ᱠᱚᱜᱮ ᱟᱹᱰᱤ ᱦᱚᱲ ᱜᱮ ᱦᱟᱸᱜ ᱵᱟᱵᱚᱱ ᱵᱟᱲᱟᱭᱟ᱾ ᱟᱫᱚ ᱯᱩᱨᱱᱤᱢᱟ ᱯᱚᱨᱮ ᱫᱚ ᱡᱟᱦᱟᱸ ᱠᱚ ᱞᱟᱹᱭᱟ ᱠᱮᱪᱟᱜ ᱪᱟᱸᱫᱳ ᱨᱮ ᱯᱟᱲᱟᱜᱼᱟ, ᱢᱟᱱᱮ ᱯᱩᱨᱱᱤᱢᱟᱭᱮᱱᱟ, ᱢᱟᱱᱮ ᱪᱟᱸᱫᱳᱭ ᱜᱩᱞᱟᱹᱴ ᱮᱱᱟᱭ, ᱜᱩᱞᱟᱹᱴ ᱯᱚᱨᱮ ᱫᱚ ᱪᱟᱸᱫᱳᱭ ᱪᱤᱠᱟᱹᱜᱼᱟᱭ? ᱠᱮᱪᱟᱜᱚᱜᱼᱟᱭ ᱥᱮ ᱯᱮᱨᱮᱡᱚᱜᱼᱟᱭ? ᱠᱮᱪᱟᱜᱚᱜᱼᱟᱭ᱾ ᱟᱨ ᱟᱵᱚ ᱥᱟᱱᱛᱟᱲ ᱠᱷᱮᱨᱣᱟᱞ ᱦᱚᱯᱚᱱ ᱠᱚᱫᱚ ᱠᱮᱪᱟᱜ ᱪᱟᱸᱫᱳ ᱨᱮᱫᱚ ᱚᱠᱟ ᱵᱚᱸᱜᱟ ᱦᱚᱸ ᱵᱟᱵᱚᱱ ᱵᱚᱸᱜᱟᱜ ᱜᱮᱭᱟ᱾ ᱟᱵᱚ ᱫᱚ ᱢᱩᱞᱩᱜ ᱪᱟᱸᱫᱳ, ᱚᱨᱛᱷᱟᱛ ᱟᱢᱵᱟᱵᱚᱥᱥᱟᱭᱮᱱᱟ, ᱟᱢᱵᱟᱵᱚᱥᱥᱟ ᱯᱚᱨᱮ ᱪᱟᱸᱫᱳ ᱡᱚᱠᱷᱚᱱ ᱢᱤᱫ ᱠᱮᱪᱟᱜ, ᱢᱤᱫ ᱠᱮᱪᱟᱜ, ᱢᱤᱫ ᱠᱮᱪᱟᱜ ᱛᱮ ᱯᱮᱨᱮᱡ ᱪᱟᱞᱟᱜᱼᱟᱭ, ᱚᱱᱠᱟᱜᱮ ᱟᱵᱚᱱᱟᱜ ᱠᱷᱮᱨᱣᱟᱞ ᱢᱟᱹᱱᱢᱤ ᱠᱚᱣᱟᱜ ᱟᱵᱚᱱᱟᱜ ᱡᱤᱭᱚᱱ ᱨᱮ ᱥᱟᱱᱟᱢᱟᱜ ᱜᱮ ᱯᱮᱨᱮᱡ ᱩᱢᱟᱹᱲ ᱥᱮᱫ ᱜᱮ ᱪᱟᱞᱟᱜᱼᱟ᱾ ᱚᱱᱟᱛᱮ ᱥᱟᱱᱟᱢ ᱵᱚᱸᱜᱟ ᱵᱩᱨᱩ ᱜᱮ ᱟᱵᱚ ᱫᱚ ᱢᱩᱞᱩᱜ ᱪᱟᱸᱫᱚ ᱯᱚᱨᱮ ᱜᱮᱵᱚᱱ ᱵᱚᱸᱜᱟ ᱵᱩᱨᱩᱜᱼᱟ᱾ ᱚᱱᱟ ᱢᱟᱜᱽ ᱵᱚᱸᱜᱟ ᱨᱮ ᱡᱟᱦᱟᱸ ᱵᱚᱸᱜᱟᱜ ᱟᱵᱚᱱ, ᱚᱸᱰᱮ ᱫᱟᱲᱮ ᱪᱤᱞᱤ ᱵᱚᱱ ᱟᱹᱜᱩ ᱠᱚᱣᱟ? ᱫᱟᱲᱮ ᱵᱚᱱ ᱟᱹᱜᱩ ᱠᱚᱫᱚ ᱪᱮᱫ ᱞᱮᱠᱟᱱ ᱫᱟᱲᱮ? ᱚᱱᱟ ᱢᱟ ᱦᱟᱸᱜ ᱢᱮᱱᱟᱜᱼᱟ, ᱠᱤᱱᱛᱩ ᱡᱟᱦᱟᱸ ᱢᱚᱬᱮ ᱢᱟᱯᱟᱡᱤ ᱠᱚ ᱟᱹᱜᱩᱭᱮᱫ ᱠᱚᱣᱟ, ᱡᱟᱦᱟᱸ ᱦᱟᱸᱜ ᱠᱚ ᱵᱚᱸᱜᱟ ᱠᱚ ᱞᱟᱹᱜᱤᱫ, ᱫᱟᱲᱮ ᱫᱚ ᱪᱮᱫ ᱞᱮᱠᱟᱱ ᱠᱚᱠᱚ ᱟᱹᱜᱩ ᱠᱚᱣᱟ? ᱪᱮᱫ ᱞᱮᱠᱟ? ᱢᱟᱨᱟᱝ ᱢᱟᱨᱟᱝ ᱠᱚ ᱥᱮ ᱪᱮᱫ? ᱥᱮ ᱠᱟᱹᱴᱤᱡ ᱠᱟᱹᱴᱤᱡ ᱠᱚ? ᱞᱟᱹᱭ ᱛᱟᱵᱚᱱ ᱯᱮ᱾ ᱟᱫᱚ ᱱᱚᱰᱮ ᱫᱚ ᱟᱵᱚ ᱫᱚ ᱵᱟᱞᱮ ᱵᱩᱥᱟᱹᱜ ᱵᱚᱱ ᱞᱟᱜᱟᱣ ᱠᱚᱣᱟ, ᱡᱟᱦᱟᱸ ᱠᱚ ᱠᱷᱚᱫᱮ ᱦᱟᱞᱟᱝ ᱠᱚᱠᱚ ᱪᱮᱫ ᱟᱠᱟᱜᱼᱟ, ᱚᱱᱟ ᱠᱷᱚᱱᱟᱜ ᱠᱟᱹᱡ ᱛᱟᱞᱟᱝ ᱪᱮᱛᱟᱱ ᱥᱮᱫ᱾ ᱱᱚᱰᱮ ᱫᱚ ᱢᱟᱨᱟᱝ ᱢᱟᱨᱟᱝ ᱥᱤᱢ ᱫᱚ ᱵᱟᱠᱚ ᱟᱹᱜᱩ ᱠᱚᱣᱟ᱾ ᱪᱮᱫᱟᱜ ᱵᱟᱠᱚ ᱟᱹᱜᱩ ᱠᱚᱣᱟ? ᱟᱨ ᱪᱮᱫᱟᱜ ᱵᱟᱞᱮ ᱵᱩᱥᱟᱹᱜ ᱜᱮᱵᱚᱱ ᱞᱟᱜᱟᱣ ᱠᱚᱣᱟ? ᱵᱟᱲᱟᱭᱟᱵᱚᱱ ᱡᱟᱦᱟᱸᱭ? ᱟᱫᱚ ᱱᱮᱛᱟᱨ ᱫᱚ ᱥᱚᱲᱮ ᱫᱚᱢᱮ ᱵᱚᱱ ᱡᱚᱢ ᱠᱷᱟᱹᱛᱤᱨ ᱛᱮ ᱟᱫᱚ ᱦᱟᱸᱜ ᱢᱟᱨᱟᱝ ᱢᱟᱨᱟᱝ ᱥᱟᱺᱰᱤ ᱠᱚᱵᱚᱱ ᱟᱹᱜᱩᱭᱮᱫ ᱠᱚᱣᱟ, ᱦᱳᱭ ᱥᱮ ᱵᱟᱝ? ᱟᱫᱚ ᱱᱚᱰᱮ ᱫᱚ ᱢᱟᱨᱟᱝ ᱢᱟᱨᱟᱝ ᱥᱟᱺᱰᱤ ᱠᱚᱫᱚ ᱟᱛᱳ ᱢᱚᱬᱮ ᱢᱟᱯᱟᱡᱤ ᱫᱚ ᱵᱟᱠᱚ ᱟᱹᱜᱩ ᱠᱚᱣᱟ, ᱩᱱᱠᱩ ᱯᱮᱭᱟ ᱫᱟᱲᱮ ᱜᱮ ᱢᱟᱨᱟᱝ ᱠᱚᱠᱚ ᱫᱚᱦᱚ ᱠᱚᱣᱟ, ᱢᱮᱱᱠᱷᱟᱱ ᱟᱛᱳ ᱢᱚᱬᱮ ᱢᱟᱯᱟᱡᱤ ᱫᱚ ᱠᱟᱹᱴᱤᱡ ᱠᱚᱜᱮ ᱠᱚ ᱟᱹᱜᱩ ᱠᱚᱣᱟ᱾ ᱪᱮᱫᱟᱜ ᱥᱮ ᱵᱟᱝᱟ, ᱠᱟᱹᱴᱤᱡ ᱠᱚ ᱟᱹᱜᱩ ᱞᱮᱠᱚ ᱠᱷᱟᱱ, ᱡᱟᱦᱟᱸᱭ ᱩᱱᱠᱩ ᱠᱟᱹᱴᱤᱡ ᱠᱟᱹᱴᱤᱡ ᱵᱩᱥᱟᱹᱜ ᱵᱚᱱ ᱟᱹᱜᱩ ᱠᱮᱫ ᱠᱚᱣᱟ, ᱟᱵᱚ ᱟᱛᱳ ᱜᱚᱨᱟᱢ ᱨᱮᱦᱚᱸ ᱚᱱᱠᱟ ᱜᱮ ᱡᱟᱦᱟᱸᱭ ᱠᱚ ᱥᱟᱹᱜᱩᱱ ᱠᱟᱹᱢᱤ ᱦᱚᱨᱟ ᱟᱹᱰᱤ ᱞᱚᱜᱚᱱ ᱥᱟᱹᱜᱩᱱᱚᱜ ᱛᱟᱠᱚᱣᱟ᱾ ᱚᱱᱟ ᱫᱟᱨᱟᱭ ᱛᱮᱜᱮ, ᱢᱟᱱᱮ, ᱮᱛᱚᱦᱚᱵ ᱨᱮᱜᱮ, ᱡᱮᱢᱚᱱ ᱞᱟᱦᱟ ᱫᱚ ᱡᱟᱶᱟᱭ ᱜᱤᱫᱽᱨᱟᱹ ᱧᱮᱞ ᱵᱟ ᱵᱟᱹᱦᱩ ᱧᱮᱞ ᱠᱚᱵᱚᱱ ᱪᱟᱞᱟᱣ ᱠᱚᱜᱼᱟ᱾ ᱟᱫᱚ ᱚᱱᱠᱟᱱ ᱵᱮᱲᱟ ᱨᱮᱫᱚ ᱡᱟᱦᱟᱸᱭ ᱠᱚ, ᱢᱟᱱᱮ, ᱟᱵᱚ ᱡᱟᱦᱟᱸ ᱟᱛᱳ ᱠᱚᱨᱮ ᱡᱩᱫᱤ ᱢᱟᱨᱟᱝ ᱢᱟᱨᱟᱝ ᱫᱟᱲᱮ ᱠᱚᱵᱚᱱ ᱞᱟᱜᱟᱣ ᱠᱮᱠᱚᱣᱟ, ᱱᱚᱝᱠᱟ ᱜᱮ ᱠᱟᱛᱷᱟ ᱦᱟᱸᱜ ᱪᱚᱞ ᱢᱮᱱᱟᱜᱼᱟ ᱡᱮ ᱩᱱᱠᱩᱣᱟᱜ ᱚᱱᱟ ᱥᱟᱹᱜᱩᱱ ᱠᱟᱹᱢᱤ ᱫᱚ ᱯᱟᱸᱡᱟᱛᱮ ᱞᱚᱜᱚᱱ ᱥᱟᱺᱦᱤᱡ ᱵᱟᱭ ᱧᱟᱢᱚᱜᱼᱟ᱾ ᱚᱱᱟ ᱫᱟᱨᱟᱭ ᱛᱮᱜᱮ ᱩᱱᱠᱩ ᱠᱟᱹᱴᱤᱡ ᱜᱮᱠᱚ ᱞᱟᱜᱟᱣ ᱠᱚᱣᱟ᱾ ᱦᱮᱸ, ᱢᱟ ᱞᱟᱹᱭ ᱵᱤᱱ᱾ ᱦᱮᱸ, ᱞᱟᱹᱭ ᱵᱤᱱ᱾ ᱦᱮᱸ᱾ ᱦᱳᱭ, ᱚᱱᱟ ᱢᱟ ᱢᱮᱱᱟᱜ ᱜᱮᱭᱟ᱾ ᱢᱟᱨᱮᱭᱟᱜ ᱵᱟᱝ ᱜᱤᱰᱤ ᱠᱟᱛᱮ ᱛᱚ ᱦᱟᱸᱜ ᱟᱢ ᱱᱟᱣᱟ ᱥᱮᱨᱢᱟ ᱵᱟᱢ ᱵᱚᱞᱚ ᱫᱟᱲᱮᱭᱟᱜ ᱠᱟᱱᱟ᱾ ᱟᱵᱚ ᱫᱚ ᱦᱚᱸᱜᱼᱚᱭ ᱡᱩᱜᱽᱱᱤ ᱵᱟᱹᱴᱭᱟᱹᱣ, ᱵᱟᱹᱴᱭᱟᱹᱣ ᱠᱚ ᱜᱮᱭᱟ ᱵᱚᱱ ᱛᱚ ᱥᱮ ᱵᱟᱝᱟ? ᱡᱩᱜᱽᱱᱤ ᱵᱟᱹᱴᱭᱟᱹᱣ ᱨᱮᱫᱚ ᱪᱮᱫ ᱵᱚᱱ ᱠᱟᱹᱢᱤ ᱠᱟᱱᱟ? ᱟᱨ ᱡᱩᱜᱽᱱᱤ ᱵᱟᱹᱴᱭᱟᱹᱣ ᱯᱚᱨᱮ ᱟᱵᱚ ᱵᱚᱱ ᱵᱚᱸᱜᱟᱜ ᱠᱟᱱᱟ, ᱪᱮᱫᱟᱜ? ᱛᱟᱦᱞᱮ ᱟᱵᱚ ᱡᱚᱠᱷᱚᱱ ᱥᱮᱛᱟᱜ ᱵᱮᱲᱟ ᱧᱮᱞᱟᱵᱚᱱ, ᱵᱮᱨᱮᱫ ᱥᱚᱝᱜᱮ ᱟᱵᱚ ᱚᱲᱟᱜ ᱨᱮᱱ ᱟᱭᱳ ᱦᱚᱲ ᱠᱚ ᱪᱷᱟᱴᱠᱟ ᱨᱮ ᱜᱩᱞᱟᱹᱴ ᱥᱟᱺᱦᱤᱡ ᱜᱩᱨᱤᱡ ᱛᱮᱠᱚ ᱜᱩᱨᱤᱡᱟ, ᱥᱮ ᱵᱟᱝᱟ? ᱪᱟᱸᱫᱚ ᱞᱮᱠᱟ ᱪᱮᱫᱟᱜ ᱠᱚ ᱜᱩᱨᱤᱡᱟ? ᱚᱱᱟ ᱨᱮᱱᱟᱜ ᱦᱚᱸ ᱠᱟᱨᱚᱱ ᱢᱮᱱᱟᱜᱼᱟ᱾ ᱥᱮᱛᱟᱜ ᱵᱮᱲᱟ ᱟᱜᱮ ᱚᱲᱟᱜ ᱫᱩᱣᱟᱹᱨ ᱯᱷᱟᱨᱪᱟ ᱠᱟᱛᱮ, ᱡᱚᱜ ᱯᱷᱟᱨᱪᱟ ᱠᱟᱛᱮ, ᱟᱫᱚ ᱠᱚ ᱪᱤᱠᱟᱹᱭᱟ? ᱛᱩᱯᱩ ᱯᱷᱟᱨᱪᱟ ᱠᱟᱛᱮ ᱠᱚ ᱵᱚᱸᱜᱟ ᱵᱩᱨᱩᱭ ᱜᱮᱭᱟ᱾ ᱢᱮᱱᱠᱷᱟᱱ ᱚᱱᱠᱟ ᱜᱮ ᱢᱤᱫᱴᱟᱝ ᱥᱮᱨᱢᱟ ᱡᱚᱠᱷᱚᱱ ᱯᱩᱨᱟᱹᱜᱼᱟ, ᱢᱤᱫᱴᱟᱝ ᱥᱮᱨᱢᱟ ᱡᱚᱠᱷᱚᱱ ᱯᱩᱨᱟᱹᱜᱼᱟ, ᱟᱫᱚ ᱦᱟᱸᱜ ᱟᱵᱚ ᱫᱚᱵᱚᱱ ᱞᱟᱹᱭᱫᱟ ᱥᱟᱠᱨᱟᱛ ᱡᱚᱢ ᱯᱚᱨᱮ ᱜᱮ ᱚᱱᱟ ᱥᱮᱨᱢᱟ ᱫᱚ ᱯᱩᱨᱟᱹᱣ ᱮᱱᱟ, ᱢᱟᱜᱽ ᱵᱚᱸᱜᱟ ᱵᱚᱞᱚ ᱞᱮᱱᱠᱷᱟᱱ ᱜᱮ ᱟᱵᱚ ᱫᱚ ᱱᱟᱣᱟ ᱥᱮᱨᱢᱟ ᱵᱚᱱ ᱞᱮᱵᱮᱫ ᱮᱫᱟ᱾ ᱛᱟᱦᱞᱮ ᱢᱟᱨᱮᱱᱟᱜ ᱠᱚ, ᱡᱟᱦᱟᱸ ᱢᱟᱨᱮᱱᱟᱜ ᱠᱚᱫᱚ ᱵᱚᱱ ᱡᱩᱜᱽᱱᱤ ᱵᱟᱹᱴᱭᱟᱹᱣ ᱨᱮᱵᱚᱱ ᱵᱟᱹᱴᱭᱟᱹᱣ ᱜᱤᱰᱤ ᱠᱟᱫᱟ, ᱚᱱᱟ ᱠᱩᱞᱦᱤ ᱢᱩᱪᱟᱹᱫ, ᱡᱟᱦᱟᱸ ᱟᱵᱚᱱᱟᱜ ᱥᱤᱢᱟᱹ ᱠᱷᱚᱱᱟᱜ ᱡᱟᱦᱟᱸ ᱢᱩᱪᱟᱹᱫ ᱥᱮᱫ ᱨᱮ, ᱚᱸᱰᱮ ᱩᱱᱤ ᱚᱡᱷᱟ ᱦᱟᱲᱟᱢ ᱱᱚᱝᱠᱟᱱ ᱟᱹᱜᱩ ᱠᱟᱛᱮ ᱟᱵᱚ ᱚᱲᱟᱜ ᱫᱩᱣᱟᱹᱨ ᱠᱚᱨᱮᱱᱟᱜ ᱡᱟᱦᱟᱸ ᱢᱟᱨᱮ ᱦᱟᱴᱟᱜ, ᱛᱟᱯᱚᱨᱮ ᱢᱟᱨᱮ ᱢᱟᱱᱮ ᱴᱷᱩᱴᱠᱩᱡ ᱡᱚᱱᱚᱜ, ᱦᱚᱸᱜᱼᱚ ᱱᱚᱝᱠᱟᱱᱟᱜ ᱡᱟᱦᱟᱸ ᱠᱚ ᱢᱮᱱᱟᱜᱼᱟ, ᱚᱱᱟ ᱠᱚ ᱟᱛᱮ ᱩᱱᱤ ᱚᱡᱷᱟ ᱟᱛᱮ ᱢᱤᱫᱴᱟᱝ ᱥᱤᱢ ᱵᱩᱥᱟᱹᱜ ᱟᱛᱮ ᱟᱵᱚᱱᱟᱜ ᱥᱤᱢᱟᱹ ᱠᱷᱚᱱᱟᱜ ᱢᱩᱪᱟᱹᱫ ᱥᱮᱫ ᱨᱮ ᱩᱱᱤ ᱫᱚᱵᱚᱱ ᱵᱟᱹᱴᱭᱟᱹᱣᱮ ᱠᱟᱱᱟ᱾ ᱛᱟᱨᱯᱚᱨᱮ ᱜᱮ ᱟᱵᱚ ᱫᱚ ᱦᱟᱸᱜ ᱢᱟᱜᱽ ᱵᱚᱸᱜᱟ ᱨᱮᱵᱚᱱ ᱦᱤᱡᱩᱜ ᱠᱟᱱ ᱛᱮᱵᱚᱱ ᱵᱚᱸᱜᱟᱜ ᱠᱟᱱᱟ᱾ ᱟᱫᱚ ᱠᱟᱛᱷᱟ ᱫᱚ ᱟᱹᱰᱤ ᱜᱟᱱ ᱦᱟᱸᱜ ᱢᱮᱱᱟᱜᱼᱟ, ᱚᱱᱛᱮ ᱫᱚ ᱡᱟᱹᱥᱛᱤ ᱞᱟᱹᱭ ᱞᱮᱠᱷᱟᱱ ᱟᱯᱮ ᱦᱚᱸ ᱟᱹᱰᱤ ᱜᱷᱟᱹᱲᱤᱡ ᱫᱩᱲᱩᱵ ᱦᱩᱭᱩᱜ ᱛᱟᱯᱮᱭᱟ᱾ ᱟᱫᱚ ᱚᱱᱛᱮ ᱫᱚ ᱡᱟᱹᱥᱛᱤ ᱵᱟᱹᱧ ᱢᱮᱱᱮᱜᱼᱟ᱾ ᱟᱫᱚ ᱡᱟᱦᱟᱸ ᱡᱟᱦᱟᱸ ᱞᱟᱹᱭ ᱨᱮᱱᱟᱜ ᱚᱱᱟ ᱜᱮ ᱠᱟᱹᱴᱤᱡ ᱛᱟᱞᱟᱝ ᱤᱧ ᱞᱟᱹᱭ ᱦᱚᱴᱚ ᱠᱟᱜ ᱠᱟᱱᱟ᱾ ᱟᱫᱚ ᱟᱯᱟᱛᱚᱛᱚ ᱦᱟᱸᱜ ᱱᱤᱭᱟᱹ, ᱱᱚᱜᱼᱚᱭ ᱱᱤᱭᱟᱹ ᱥᱮᱨᱢᱟ ᱢᱟᱜᱽ ᱵᱚᱸᱜᱟ ᱛᱤᱥ ᱵᱚᱱ ᱵᱚᱸᱜᱟᱜ ᱠᱟᱱᱟ? ᱱᱤᱭᱟᱹ ᱥᱚᱢᱚᱭ ᱢᱟᱜᱽ ᱵᱚᱸᱜᱟ ᱯᱳᱥ ᱵᱚᱸᱜᱟ ᱨᱮ ᱢᱩᱞᱩᱜ ᱪᱟᱸᱫᱚ 25 ᱛᱟᱹᱨᱤᱠᱷ ᱮ ᱯᱟᱲᱟᱣ ᱟᱠᱟᱱᱟ᱾ ᱯᱳᱥ ᱵᱚᱸᱜᱟ 25 ᱛᱟᱹᱨᱤᱠᱷ ᱢᱩᱞᱩᱜᱚᱜ ᱠᱟᱱᱟᱭ, ᱢᱟᱱᱮ ᱟᱢᱵᱟᱵᱚᱥᱟ ᱠᱟᱛᱮ ᱦᱟᱸᱜ ᱢᱩᱞᱩᱜᱚᱜᱼᱟᱭ᱾ ᱛᱟᱦᱞᱮ ᱟᱵᱚ ᱵᱟᱝᱞᱟ ᱠᱮᱞᱮᱱᱰᱟᱨ ᱞᱮᱠᱟᱛᱮ ᱢᱟᱜᱽ ᱵᱚᱸᱜᱟ ᱠᱤ ᱢᱟᱜᱽ ᱵᱚᱱ ᱡᱚᱢ ᱫᱟᱲᱮᱭᱟᱠᱚᱣᱟ? ᱢᱟᱱᱮ ᱯᱳᱥ ᱵᱚᱸᱜᱟ ᱡᱟᱦᱟᱸ ᱢᱩᱞᱩᱜ ᱮ ᱧᱟᱢᱮ ᱠᱟᱱᱟᱭ ᱚᱱᱟᱴᱟᱜ ᱨᱮ, ᱚᱱᱟᱨᱮ? ᱦᱮᱸ ᱥᱮ? ᱜᱟᱱᱚᱜᱼᱟ ᱥᱮ ᱵᱟᱝᱟ? ᱟᱵᱚ ᱫᱚ ᱢᱟᱜᱽ ᱵᱚᱸᱜᱟ ᱡᱟᱦᱟᱸ ᱢᱩᱞᱩᱜᱚᱜᱼᱟ, ᱱᱚᱰᱮ ᱢᱟᱹᱡᱷᱤ ᱠᱚ ᱢᱮᱱᱟᱜ ᱯᱮ ᱛᱮ ᱦᱟᱸᱜ ᱤᱧ ᱞᱟᱹᱭ ᱦᱚᱴᱚ ᱠᱟᱜ ᱠᱟᱱᱟ, ᱢᱟᱜᱽ ᱵᱚᱸᱜᱟ ᱡᱟᱦᱟᱸ ᱢᱩᱞᱩᱜᱚᱜᱼᱟ, ᱚᱨᱛᱷᱟᱛ ᱢᱟᱜᱽ ᱵᱚᱸᱜᱟ, ᱵᱟᱝᱞᱟ ᱠᱮᱞᱮᱱᱰᱟᱨ ᱢᱟᱜᱽ ᱵᱚᱸᱜᱟ 28 ᱛᱟᱹᱨᱤᱠᱷ ᱢᱚᱱᱮ ᱦᱚᱭ ᱱᱤᱭᱟᱹ ᱫᱷᱟᱣ ᱢᱩᱞᱩᱜ ᱪᱟᱸᱫᱳᱭ ᱯᱟᱲᱟᱜ ᱠᱟᱱᱟ᱾ 28 ᱫᱚ ᱵᱟᱝ, 25 ᱛᱟᱹᱨᱤᱠᱷ ᱞᱮᱠᱟ᱾ ᱛᱟᱦᱞᱮ ᱟᱵᱚ ᱚᱱᱟ 25 ᱛᱟᱹᱨᱤᱠᱷ ᱯᱚᱨᱮ ᱜᱮ ᱢᱟᱜᱽ ᱫᱚᱵᱚᱱ ᱵᱚᱸᱜᱟᱜ ᱢᱟ᱾ ᱛᱚᱵᱮᱱᱟ ᱟᱵᱚ ᱥᱮᱨᱢᱟ ᱯᱩᱨᱟᱹᱜ ᱛᱟᱵᱚᱱᱟ, ᱱᱟᱣᱟ ᱥᱮᱨᱢᱟᱭ ᱞᱮᱵᱮᱫᱟᱭ᱾ ᱠᱟᱨᱚᱱ ᱟᱵᱚ ᱫᱚ 12 ᱪᱟᱸᱫᱚ ᱵᱚᱸᱜᱟ ᱵᱩᱨᱩᱣᱟᱜ ᱧᱩᱛᱩᱢ ᱛᱮᱜᱮ ᱪᱟᱸᱫᱚ ᱠᱚᱫᱚ ᱢᱮᱱᱟᱜ ᱛᱟᱵᱚᱱᱟ᱾ ᱟᱫᱚ ᱱᱚᱣᱟ 12 ᱪᱟᱸᱫᱚ ᱨᱮᱱᱟᱜ ᱢᱟᱜᱽ ᱵᱚᱸᱜᱟ ᱡᱟᱦᱟᱸ ᱪᱟᱸᱫᱚ, ᱟᱫᱚ ᱟᱵᱚ ᱫᱚ ᱫᱤᱠᱩ ᱠᱮᱞᱮᱱᱰᱟᱨ ᱞᱮᱠᱟᱛᱮ ᱞᱮᱠᱷᱟ ᱞᱮᱠᱷᱟᱱ ᱫᱚ ᱟᱹᱰᱤ ᱜᱮ ᱮᱴᱠᱮᱴᱚᱬᱮ ᱜᱮᱭᱟ᱾ ᱟᱵᱚᱱᱟᱜ ᱠᱮᱞᱮᱱᱰᱟᱨ ᱫᱚ ᱵᱟᱵᱚᱱ ᱚᱞ ᱟᱠᱟᱫ ᱥᱮ ᱮᱠᱷᱚᱱᱳ ᱯᱚᱨᱡᱚᱱᱛᱚ ᱵᱟᱝ ᱴᱷᱤᱠᱟᱹ ᱵᱩᱴᱟᱹ ᱟᱠᱟᱱᱟ᱾ ᱟᱫᱚ ᱟᱵᱚ ᱟᱹᱜᱤᱞ ᱦᱟᱯᱲᱟᱢ ᱠᱚᱫᱚ ᱟᱫᱚ ᱚᱱᱟ ᱪᱟᱸᱫᱚ ᱧᱮᱞ ᱠᱟᱛᱮ ᱜᱮ ᱥᱟᱱᱟᱢᱟᱜ ᱠᱚ ᱠᱟᱹᱢᱤ ᱠᱮᱭᱟ᱾ ᱟᱫᱚ ᱚᱱᱠᱟ ᱞᱮᱠᱟ ᱛᱮᱜᱮ ᱢᱟᱜᱽ ᱵᱚᱸᱜᱟ ᱨᱮ ᱡᱟᱦᱟᱸ ᱢᱩᱞᱩᱜ ᱪᱟᱸᱫᱚ ᱯᱟᱲᱟᱜᱼᱟ, ᱚᱱᱟ ᱢᱩᱞᱩᱜ ᱪᱟᱸᱫᱚ ᱨᱮᱱᱟᱜ 5 ᱢᱟᱦᱟ ᱨᱮᱜᱮ ᱢᱟᱜᱽ ᱫᱚᱠᱚ ᱵᱚᱸᱜᱟᱜᱼᱟ᱾ ᱟᱫᱚ ᱟᱯᱮ ᱴᱷᱮᱱ ᱱᱮᱦᱚᱨᱤᱧ ᱫᱚᱦᱚ ᱦᱚᱴᱚ ᱠᱟᱜᱼᱟ, ᱱᱚᱰᱮ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱵᱚᱱ ᱛᱟᱵᱚᱱᱟ, ᱢᱟᱜᱽ ᱵᱚᱸᱜᱟ ᱨᱮ ᱡᱟᱦᱟᱸ ᱢᱩᱞᱩᱜᱚᱜ ᱠᱟᱱᱟ 25 ᱛᱟᱹᱨᱤᱠᱷ, ᱚᱱᱟ ᱯᱚᱨᱮ ᱜᱮ ᱟᱯᱮ 5 ᱢᱟᱦᱟ ᱨᱮ, 3 ᱢᱟᱦᱟ ᱦᱚᱸ ᱜᱟᱱᱚᱜ ᱜᱮᱭᱟ, 5 ᱢᱟᱦᱟ ᱦᱚᱸ ᱜᱟᱱᱚᱜ ᱜᱮᱭᱟ, ᱟᱛᱳ ᱨᱮ ᱡᱩᱫᱤ ᱡᱷᱚᱛᱚ ᱜᱮ ᱴᱷᱤᱠ ᱴᱷᱟᱠ ᱢᱮᱱᱟᱜᱼᱟ, ᱛᱟᱦᱚᱞᱮ ᱫᱚ 3 ᱢᱟᱦᱟ, 5 ᱢᱟᱦᱟ, 7 ᱫᱤᱱ, 9 ᱫᱤᱱ ᱨᱮᱵᱚᱱ ᱵᱚᱸᱜᱟ ᱫᱟᱲᱮᱭᱟᱜᱼᱟ᱾ 15 ᱫᱤᱱ ᱴᱟᱭᱤᱢ ᱛᱟᱦᱮᱱᱟ᱾ ᱢᱟᱱᱮ ᱚᱱᱮ ᱡᱟᱦᱟᱸ ᱵᱟᱠᱚ ᱞᱟᱹᱭᱮᱜᱼᱟ ᱡᱮ ᱠᱩᱱᱟᱹᱢᱤ ᱟᱨ ᱱᱚᱛᱮ ᱫᱚ ᱢᱩᱞᱩᱜ, ᱦᱚᱸ ᱱᱚᱣᱟ ᱜᱮ 15 ᱫᱤᱱ, 15 ᱫᱤᱱ ᱛᱮ ᱢᱤᱫ ᱪᱟᱸᱫᱚ ᱦᱩᱭᱩᱜ ᱠᱟᱱᱟ᱾ ᱦᱚᱸᱜᱼᱚ ᱱᱚᱣᱟᱴᱟᱜ ᱨᱮ ᱟᱵᱚ ᱱᱤᱭᱟᱹ ᱫᱷᱟᱣ ᱫᱚᱵᱚᱱ ᱵᱚᱸᱜᱟ ᱵᱩᱨᱩᱜ ᱢᱟ᱾ ᱟᱨ ᱦᱚᱸᱜᱼᱚᱭ ᱡᱮ ᱢᱟᱜᱽ ᱵᱚᱸᱜᱟ, ᱢᱟᱜᱽ ᱵᱚᱸᱜᱟ ᱨᱮ ᱪᱮᱫ ᱪᱮᱫ ᱞᱟᱜᱟᱜᱼᱟ? ᱟᱪᱪᱷᱟ, ᱢᱟᱜᱽ ᱵᱚᱸᱜᱟ ᱨᱮ ᱡᱟᱦᱟᱸ ᱵᱚᱱ ᱠᱷᱚᱲᱮᱜᱼᱟ, ᱵᱟᱲᱟᱭ ᱜᱮᱭᱟᱵᱚᱱ ᱛᱚ? ᱟᱫᱚ ᱥᱩᱨ ᱨᱮ ᱵᱟᱹᱱᱩᱜ ᱯᱮᱭᱟ, ᱚᱱᱟᱛᱮ ᱦᱟᱸᱜ ᱠᱩᱞᱤ ᱵᱟᱹᱧ ᱜᱟᱱᱚᱜ ᱠᱟᱱᱟ᱾ ᱟᱫᱚ ᱡᱟᱭᱦᱳᱠ, ᱡᱟᱹᱥᱛᱤ ᱵᱟᱹᱧ ᱞᱟᱹᱭᱟ, ᱢᱟᱜᱽ ᱵᱚᱸᱜᱟ ᱨᱮ ᱵᱤᱞᱤ ᱞᱟᱜᱟᱜ ᱜᱮᱭᱟ ᱥᱮ ᱵᱟᱝᱟ? ᱞᱟᱜᱟᱜ ᱜᱮᱭᱟ ᱥᱮ ᱵᱟᱝᱟ ᱜᱚ? ᱦᱳᱭ, ᱞᱟᱜᱟᱜ ᱜᱮᱭᱟ᱾ ᱪᱮᱫᱟᱜ ᱞᱟᱜᱟᱜᱼᱟ? ᱦᱮᱸ ᱥᱮ ᱵᱟᱝᱟ? ᱚᱱᱟ ᱨᱮᱱᱟᱜ ᱦᱚᱸ ᱛᱷᱩᱛᱤ ᱢᱮᱱᱟᱜᱼᱟ᱾ ᱟᱫᱚ ᱛᱷᱩᱛᱤᱢ ᱮᱦᱚᱵ ᱟᱠᱟᱫ ᱠᱷᱟᱱ ᱢᱟ ᱵᱟᱝ ᱢᱩᱪᱟᱹᱫᱚᱜᱼᱟ ᱥᱮ, ᱟᱭᱢᱟ ᱟᱭᱢᱟ ᱞᱮᱠᱟᱱᱟᱜ ᱛᱷᱩᱛᱤ ᱢᱮᱱᱟᱜᱼᱟ᱾ ᱟᱫᱚ ᱡᱟᱹᱥᱛᱤ ᱫᱚ ᱵᱟᱹᱧ ᱢᱮᱱᱟ, ᱟᱯᱮ ᱦᱚᱸ ᱚᱲᱟᱜ ᱯᱮ ᱪᱟᱞᱟᱜᱼᱟ, ᱵᱟᱝᱠᱷᱟᱱ ᱞᱟᱹᱭᱟ ᱱᱩᱭ ᱛᱚᱞᱟᱴ ᱯᱟᱨᱜᱟᱱᱟ ᱦᱮᱡ ᱟᱠᱟᱱᱟᱭ, ᱪᱮᱫ ᱠᱚᱪᱚ ᱟᱹᱰᱤ ᱜᱷᱟᱹᱲᱤᱡ ᱮ ᱛᱷᱩᱛᱤᱭᱮᱫᱼᱟᱭ᱾ ᱚᱱᱟᱛᱮ ᱱᱚᱣᱟ ᱠᱚᱫᱚ ᱮᱠᱵᱟᱨᱮ ᱯᱷᱨᱮᱥ, ᱢᱟᱱᱮ ᱢᱟᱹᱡᱷᱤ ᱵᱟᱵᱟ ᱠᱚ ᱢᱟᱹᱡᱷᱤ ᱟᱠᱷᱲᱟ ᱨᱮ ᱪᱟᱞᱟᱣ ᱠᱟᱛᱮ ᱵᱚᱱ ᱛᱷᱩᱛᱤ ᱞᱮᱠᱷᱟᱱ ᱫᱚ ᱯᱟᱞᱮᱱ ᱟᱹᱰᱤ ᱜᱮ ᱱᱟᱯᱟᱭ ᱠᱚᱜᱼᱟ᱾ ᱟᱫᱚ ᱱᱤᱛᱚᱜ ᱫᱚ ᱦᱟᱸᱜ ᱦᱚᱲ ᱠᱚᱦᱚᱸ ᱵᱚᱱ ᱠᱚᱢ ᱟᱠᱟᱱᱟ, ᱟᱨ ᱚᱱᱟᱛᱮ ᱦᱟᱸᱜ ᱡᱟᱹᱥᱛᱤ ᱫᱚ ᱵᱟᱝ ᱢᱮᱱ ᱠᱟᱛᱮ ᱱᱚᱰᱮ ᱜᱤᱧ ᱢᱩᱪᱟᱹᱫ ᱞᱟᱹᱜᱤᱫ᱾ ᱛᱚᱵᱮ ᱟᱭᱳ ᱦᱚᱲ ᱠᱚ ᱵᱟᱠᱷᱨᱟ ᱦᱚᱸᱧ ᱞᱟᱹᱭ ᱦᱚᱴᱚ ᱠᱟᱜ ᱜᱮ ᱡᱮ ᱟᱵᱚ ᱟᱭᱳ ᱦᱚᱲ ᱠᱚᱫᱚ ᱪᱮᱫ ᱞᱮᱠᱟᱱ ᱢᱟᱹᱱᱟᱱ ᱦᱚᱲ ᱠᱟᱱᱟ ᱠᱚ, ᱛᱤᱱᱟᱹᱜ ᱜᱩᱨᱩᱛᱛᱚ ᱮᱢ ᱨᱮᱱᱟᱜ ᱫᱚᱨᱠᱟᱨ ᱢᱮᱱᱟᱜᱼᱟ, ᱱᱚᱣᱟ ᱠᱚᱦᱚᱸ ᱵᱟᱲᱟᱭ᱾ ᱟᱵᱚ ᱫᱚ ᱟᱭᱳ ᱦᱚᱲ ᱫᱚ ᱚᱠᱚᱭ ᱠᱟᱱᱟ ᱠᱚ? ᱟᱵᱚ ᱡᱚᱠᱷᱚᱱ ᱦᱟᱸᱜ ᱫᱟᱹᱣᱲᱟᱹ ᱪᱮᱛᱟᱱ ᱨᱮ ᱡᱟᱦᱟᱸ ᱵᱟᱯᱞᱟ ᱦᱩᱭᱩᱜ ᱠᱟᱱ ᱫᱚ, ᱩᱱᱠᱩ ᱟᱭᱳ ᱦᱚᱲ ᱫᱚ ᱪᱮᱫ ᱨᱩᱯ ᱛᱮ ᱫᱟᱹᱣᱲᱟᱹ ᱨᱮᱵᱚᱱ ᱨᱟᱠᱟᱵᱮᱫ ᱠᱚᱣᱟ? ᱱᱩᱠᱩ ᱫᱟᱹᱣᱲᱟᱹ ᱨᱮ ᱨᱟᱠᱟᱵ ᱥᱚᱢᱚᱭ ᱟᱵᱚ ᱫᱚ ᱨᱟᱺᱰᱤ ᱠᱚ, ᱪᱷᱟᱹᱰᱩᱭ ᱠᱚ, ᱱᱩᱠᱩ ᱠᱤ ᱫᱟᱹᱣᱲᱟᱹ ᱨᱮᱵᱚᱱ ᱨᱟᱠᱟᱵ ᱫᱟᱲᱮᱭᱟᱠᱚᱣᱟ, ᱦᱳᱭ ᱥᱮ ᱵᱟᱝ? ᱨᱟᱠᱟᱵ ᱜᱟᱱᱚᱜᱼᱟ ᱥᱮ ᱵᱟᱝᱟ? ᱵᱟᱝ ᱜᱟᱱᱚᱜᱼᱟ, ᱦᱮᱸ ᱥᱮ? ᱟᱨ ᱱᱮᱛᱟᱨ ᱫᱚ ᱫᱚᱢᱮ ᱥᱟᱯᱟᱵ ᱟᱛᱮ ᱫᱟᱹᱣᱲᱟᱹ ᱪᱮᱛᱟᱱ ᱨᱮ ᱵᱟᱹᱦᱩ ᱠᱚᱵᱚᱱ ᱛᱩᱞᱮᱫ ᱠᱚᱣᱟ, ᱦᱳᱭ ᱥᱮ ᱵᱟᱝ? ᱢᱮᱱᱠᱷᱟᱱ ᱡᱟᱦᱮᱨ ᱟᱭᱳ ᱨᱩᱯ ᱫᱚ ᱡᱟᱦᱟᱸ ᱠᱟᱱᱟ, ᱚᱱᱟ ᱨᱩᱯ ᱛᱮᱫᱚ ᱟᱭᱳ ᱦᱚᱲ ᱠᱚᱫᱚ ᱫᱟᱹᱣᱲᱟᱹ ᱪᱮᱛᱟᱱ ᱨᱮ ᱵᱟᱝᱵᱚᱱ ᱨᱟᱠᱟᱵᱮᱫ ᱠᱚᱣᱟ᱾ ᱟᱫᱚ ᱟᱯᱮ ᱠᱚᱴᱷᱮᱱ ᱱᱮᱦᱚᱨ, ᱢᱟᱹᱡᱷᱤ ᱵᱟᱵᱟ ᱠᱚᱴᱷᱮᱱ, ᱯᱮᱨᱮᱡ ᱥᱚᱱᱟ ᱫᱚᱱᱟ ᱱᱟᱯᱟᱭ ᱱᱟᱯᱟᱭ ᱞᱩᱜᱽᱲᱤ ᱦᱚᱨᱚᱜ ᱠᱟᱛᱮ ᱫᱟᱹᱣᱲᱟᱹ ᱪᱮᱛᱟᱱ ᱨᱮᱫᱚ ᱫᱮᱡ ᱫᱚ ᱮᱠᱟᱞ ᱜᱮ ᱢᱟᱱᱟ ᱜᱮᱭᱟ᱾ ᱡᱟᱦᱮᱨ ᱟᱭᱳᱣᱟᱜ ᱡᱟᱦᱟᱸ ᱫᱟᱹᱣᱲᱟᱹ, ᱚᱱᱟ ᱫᱚ ᱟᱹᱰᱤ ᱢᱟᱹᱱᱟᱱ ᱠᱟᱱᱟ, ᱵᱚᱸᱜᱟ ᱵᱩᱨᱩᱣᱟᱜ ᱫᱟᱹᱣᱲᱟᱹ ᱠᱟᱱᱟ᱾ ᱚᱱᱟᱨᱮ ᱡᱟᱸᱜᱟ ᱮᱢ ᱞᱟᱦᱟᱨᱮ ᱵᱷᱟᱹᱵᱤᱛᱚᱜ ᱦᱩᱭᱩᱜ ᱛᱟᱢᱟ, ᱡᱟᱦᱮᱨ ᱟᱭᱳ ᱞᱮᱠᱟᱜᱮ ᱟᱢᱟᱜ ᱨᱩᱯ ᱦᱩᱭ ᱨᱮᱱᱟᱜ ᱫᱚᱨᱠᱟᱨ ᱢᱮᱱᱟᱜᱼᱟ᱾ ᱟᱨ ᱩᱱᱤ ᱡᱟᱦᱟᱸᱭ ᱛᱤᱨᱞᱟᱹ ᱦᱚᱯᱚᱱ ᱦᱟᱸᱜ ᱫᱟᱹᱣᱲᱟᱹ ᱨᱮ ᱫᱮᱡᱚᱜ ᱠᱟᱱ ᱫᱚᱭ, ᱡᱟᱦᱮᱨ ᱟᱭᱳ ᱞᱮᱠᱟ ᱥᱟᱯᱟᱵ ᱟᱛᱮ ᱜᱮ, ᱢᱟᱱᱮ ᱪᱮᱫ ᱪᱮᱫ ᱛᱟᱦᱮᱱ ᱠᱟᱱᱟ ᱢᱟᱹᱡᱷᱤ ᱵᱟᱵᱟ ᱫᱚᱯᱮ ᱵᱟᱲᱟᱭ ᱜᱮᱭᱟ᱾ ᱱᱚᱰᱮ ᱫᱚ ᱟᱨ ᱩᱱᱠᱩ ᱫᱤᱠᱩ ᱞᱮᱠᱟ ᱱᱮᱛᱟᱨ ᱫᱚ ᱞᱩᱛᱩᱨ ᱨᱮ, ᱦᱚᱨᱟᱥᱤ ᱨᱮ, ᱟᱭᱢᱟ ᱟᱭᱢᱟ ᱜᱚᱭᱱᱟ ᱦᱚᱨᱚᱜ ᱠᱟᱛᱮ ᱫᱚ ᱫᱟᱹᱣᱲᱟᱹ ᱨᱮ ᱫᱮᱡ ᱢᱟᱱᱟ ᱜᱮᱭᱟ᱾ ᱟᱨ ᱡᱟᱦᱟᱸ ᱤᱛᱩᱫ ᱥᱤᱸᱫᱩᱨ, ᱚᱱᱟ ᱦᱚᱸ ᱢᱟᱱᱟ ᱜᱮᱭᱟ᱾ ᱚᱸᱰᱮ ᱫᱚ ᱡᱟᱦᱮᱨ ᱟᱭᱳ ᱞᱮᱠᱟ ᱨᱩᱯ ᱛᱮᱜᱮ ᱮᱠᱵᱟᱨᱮ ᱟᱵᱚ ᱥᱟᱥᱟᱝ ᱞᱩᱜᱽᱲᱤ ᱡᱟᱦᱟᱸ ᱢᱮᱱᱟᱜᱼᱟ, ᱱᱚᱣᱟ ᱠᱚᱛᱮ ᱜᱮ ᱟᱵᱚ ᱫᱚ ᱚᱱᱟ ᱠᱟᱹᱢᱤ ᱫᱚ ᱯᱩᱨᱟᱹᱣ ᱦᱩᱭᱩᱜ ᱛᱟᱵᱚᱱᱟ᱾ ᱟᱨ ᱱᱚᱰᱮ ᱟᱨᱚ ᱡᱟᱦᱟᱱᱟᱜ ᱞᱟᱹᱭ ᱨᱮᱱᱟᱜ ᱢᱮᱱᱟᱜᱼᱟ, ᱡᱮ ᱩᱱᱤ ᱡᱟᱦᱮᱨ ᱟᱭᱳ ᱦᱚᱸᱜᱼᱚᱭ ᱢᱚᱞᱚᱝ, ᱢᱟᱱᱮ ᱩᱱᱤ ᱡᱟᱦᱟᱸᱭ ᱦᱟᱸᱜ ᱡᱟᱶᱟᱭᱮ ᱠᱟᱱᱟ ᱵᱚᱱ ᱥᱮ ᱵᱟᱹᱦᱩ ᱠᱟᱛᱮ ᱵᱚᱱ ᱟᱹᱜᱩᱭᱮ ᱠᱟᱱᱟ, ᱩᱱᱤᱭᱟᱜ ᱡᱟᱦᱟᱸ ᱢᱚᱞᱚᱝ ᱦᱚᱨᱟᱥᱤ ᱜᱮ ᱡᱟᱦᱮᱨᱟᱜ ᱛᱷᱟᱱ ᱫᱚ᱾ ᱩᱱᱤᱭᱟᱜ ᱫᱟᱲᱮ, ᱚᱨᱛᱷᱟᱛ ᱩᱱᱤ ᱵᱟᱹᱦᱩ ᱠᱩᱲᱤ ᱡᱚᱠᱷᱚᱱ ᱦᱟᱸᱜ ᱵᱟᱹᱦᱩᱜ ᱠᱟᱱᱟᱭ, ᱩᱱᱤ ᱫᱚ ᱡᱟᱦᱮᱨ ᱟᱭᱳᱣᱟᱜ ᱫᱟᱲᱮ ᱞᱮᱠᱟ ᱛᱮᱜᱮ ᱦᱩᱭᱩᱜᱼᱟᱭ᱾ ᱮᱵᱚᱝ ᱫᱷᱟᱹᱨᱛᱤ ᱥᱤᱨᱡᱚᱱ ᱞᱟᱹᱜᱤᱫ ᱡᱟᱦᱮᱨ ᱟᱭᱳ ᱪᱮᱫ ᱞᱮᱠᱟ ᱫᱷᱟᱹᱨᱛᱤ ᱥᱤᱨᱡᱚᱱ ᱟᱠᱟᱫ ᱵᱚᱱᱟᱭ, ᱫᱟᱨᱮ ᱱᱟᱹᱲᱤ, ᱡᱤᱵᱽ ᱡᱤᱭᱟᱹᱞᱤ, ᱡᱤᱱᱛᱤ ᱯᱤᱯᱤᱲᱤ, ᱚᱱᱠᱟᱜᱮ ᱢᱤᱫᱴᱟᱝ ᱜᱷᱟᱨᱚᱸᱡᱽ ᱨᱮ ᱩᱱᱤ ᱡᱚᱠᱷᱚᱱᱮ ᱪᱟᱞᱟᱜᱼᱟᱭ, ᱩᱱᱤ ᱦᱚᱸ ᱚᱱᱠᱟᱜᱮ ᱵᱟᱹᱨᱟᱭ ᱵᱚᱨᱠᱮᱛᱟᱭ, ᱚᱱᱟ ᱥᱚᱝᱥᱟᱨ ᱨᱮᱱᱟᱜ ᱥᱩᱠ ᱜᱮ ᱟᱹᱜᱩᱭᱟᱭ᱾ ᱟᱫᱚ ᱱᱚᱝᱠᱟᱱᱟᱜ ᱟᱭᱢᱟ ᱠᱟᱛᱷᱟ ᱠᱚᱦᱚᱸ ᱢᱮᱱᱟᱜᱼᱟ, ᱟᱫᱚ ᱠᱷᱟᱴᱚ ᱵᱮᱲᱟ, ᱵᱟᱝᱠᱷᱟᱱ ᱟᱹᱰᱤ ᱞᱮᱠᱟᱱᱟᱜ ᱠᱟᱛᱷᱟ ᱢᱮᱱᱟᱜᱼᱟ, ᱱᱤᱛᱚᱜ ᱞᱟᱹᱭ ᱞᱮᱠᱷᱟᱱ ᱵᱟᱝ ᱯᱩᱨᱟᱹᱜᱼᱟ᱾ ᱟᱫᱚ ᱟᱯᱮ ᱠᱚ ᱡᱟᱦᱟᱸ ᱛᱤᱥ ᱡᱩᱫᱤ ᱯᱮ ᱱᱮᱣᱛᱟᱧᱟ, ᱱᱚᱝᱠᱟ ᱫᱚ ᱟᱞᱚᱯᱮ ᱱᱮᱣᱛᱟᱧᱟ, ᱤᱧ ᱫᱚ ᱟᱛᱳ ᱨᱮ ᱪᱟᱞᱟᱜ ᱥᱟᱱᱟᱧᱟ᱾ ᱢᱟᱱᱮ ᱟᱯᱮ ᱠᱚ ᱥᱟᱞᱟᱜ ᱤᱧ ᱨᱚᱲᱟ, ᱟᱯᱮ ᱴᱷᱮᱱ ᱠᱷᱚᱱ ᱦᱚᱸ ᱤᱧᱟᱹᱜ ᱥᱮᱬᱟ ᱨᱮᱱᱟᱜ ᱢᱮᱱᱟᱜᱼᱟ᱾ ᱤᱧ ᱡᱮ ᱦᱟᱸᱜ ᱡᱮ ᱡᱷᱚᱛᱚᱧ ᱵᱟᱲᱟᱭᱟ, ᱫᱚᱢᱮᱧ ᱵᱟᱲᱟᱭᱟ, ᱱᱚᱝᱠᱟ ᱫᱚ ᱵᱟᱝᱟ᱾ ᱫᱟᱬᱟ ᱫᱟᱬᱟ ᱛᱮ ᱯᱩᱛᱷᱤ ᱯᱚᱛᱚᱵ ᱟᱭᱢᱟ ᱞᱮᱠᱟᱱᱟᱜ ᱧᱮᱞ ᱧᱮᱞ ᱛᱮᱜᱮ ᱤᱧ ᱦᱚᱧ ᱪᱮᱫ ᱟᱠᱟᱫᱟ᱾ ᱟᱭᱢᱟ ᱜᱩᱨᱩ ᱠᱚ ᱢᱮᱱᱟᱜ ᱠᱚᱣᱟ, ᱟᱭᱢᱟ ᱞᱮᱠᱟᱱ ᱠᱚ᱾ ᱟᱫᱚ ᱩᱱᱠᱩ ᱠᱚᱴᱷᱮᱱ ᱦᱚᱸ ᱟᱭᱢᱟ ᱠᱟᱛᱷᱟ, ᱤᱧ ᱱᱟᱭᱠᱮ ᱵᱟᱵᱟ ᱠᱚᱴᱷᱮᱱ ᱟᱭᱢᱟ ᱠᱟᱛᱷᱟᱧ ᱠᱩᱞᱤ ᱟᱠᱟᱫ ᱠᱚᱣᱟ, ᱟᱭᱢᱟ ᱠᱟᱛᱷᱟ᱾ ᱟᱫᱚ ᱩᱱᱠᱩ ᱠᱚᱴᱷᱮᱱ ᱠᱚ ᱡᱟᱦᱟᱸ ᱡᱟᱦᱟᱸᱧ ᱵᱟᱲᱟᱭ ᱟᱠᱟᱫᱟ, ᱚᱱᱟ ᱠᱚᱦᱚᱸ ᱟᱯᱮ ᱠᱚᱴᱷᱮᱱ ᱦᱚᱭᱛᱤᱧ ᱞᱟᱹᱭ ᱠᱮᱭᱟ᱾ ᱦᱳᱭ, ᱟᱫᱚ ᱵᱩᱴᱟᱹ ᱠᱟᱛᱷᱟ ᱞᱟᱹᱭ ᱞᱮᱠᱷᱟᱱ ᱢᱟ ᱵᱟᱯᱞᱟ ᱨᱮᱱᱟᱜ ᱠᱟᱛᱷᱟ ᱨᱮ ᱟᱹᱰᱤ ᱜᱟᱱ ᱪᱟᱞᱟᱣ ᱦᱩᱭᱩᱜ ᱛᱤᱧᱟ ᱦᱟᱸᱜ, ᱟᱹᱰᱤ ᱜᱟᱱ ᱞᱟᱹᱭ ᱦᱩᱭᱩᱜᱼᱟ, ᱦᱮᱸ ᱥᱮ? ᱟᱫᱚ ᱟᱯᱮ ᱢᱟᱹᱡᱷᱤ ᱠᱚ ᱡᱟᱦᱟᱸᱭ ᱡᱩᱫᱤ ᱯᱮ ᱛᱟᱦᱮᱱᱟ, ᱩᱱ ᱚᱠᱛᱚᱧ ᱞᱟᱹᱭ ᱟᱯᱮᱭᱟ, ᱦᱮᱸ ᱥᱮ? ᱟᱫᱚ ᱛᱮᱦᱮᱧ ᱫᱚ ᱠᱷᱟᱴᱚ ᱵᱮᱲᱟ, ᱟᱹᱰᱤ ᱜᱟᱱ ᱦᱟᱱᱛᱮ ᱱᱟᱛᱮ ᱯᱮ ᱪᱟᱞᱟᱜ ᱞᱟᱹᱜᱤᱫ᱾ ᱟᱫᱚ ᱢᱟ ᱡᱟᱹᱥᱛᱤ ᱫᱚ ᱵᱟᱹᱧ ᱞᱟᱹᱭ ᱟᱯᱮᱭᱟ, ᱟᱯᱮᱭᱟᱜ ᱡᱟᱦᱟᱱ ᱠᱩᱠᱞᱤ ᱠᱟᱛᱷᱟ ᱟᱨᱚ ᱟᱭᱢᱟ ᱞᱮᱠᱟᱱᱟᱜ ᱢᱮᱱᱟᱜᱼᱟ, ᱤᱧ ᱞᱟᱹᱭ ᱦᱚᱴᱚ ᱫᱟᱲᱮ ᱠᱮᱯᱮᱭᱟ᱾ ᱟᱫᱚ ᱠᱷᱟᱴᱚ ᱵᱮᱲᱟ ᱨᱮ ᱱᱤᱛᱚᱜ ᱫᱚ ᱡᱟᱹᱥᱛᱤ ᱟᱯᱮ ᱦᱚᱸ ᱵᱟᱹᱧ ᱥᱟᱵ ᱫᱚᱦᱚ ᱠᱟᱯᱮᱭᱟ, ᱚᱲᱟᱜ ᱠᱚᱥᱮᱫ ᱯᱮ ᱪᱟᱞᱟᱜᱼᱟ᱾ ᱡᱟᱦᱟᱸ ᱛᱤᱥ ᱡᱩᱫᱤ ᱥᱩᱫᱷᱩ ᱢᱟᱹᱡᱷᱤ ᱠᱚᱯᱮ ᱛᱟᱦᱮᱱᱟ, ᱢᱟᱹᱡᱷᱤ ᱢᱚᱬᱮ ᱦᱚᱲ ᱠᱚ, ᱩᱱ ᱦᱤᱞᱳᱜ ᱵᱚᱱ ᱨᱚᱯᱚᱲᱟ᱾ ᱟᱯᱮ ᱠᱚᱴᱷᱮᱱ ᱱᱚᱛᱮ ᱨᱮ ᱪᱮᱫ ᱞᱮᱠᱟ ᱯᱮ ᱵᱚᱸᱜᱟ ᱵᱩᱨᱩᱜ ᱠᱟᱱᱟ, ᱞᱟᱭᱼᱞᱟᱠᱪᱟᱨ ᱪᱮᱫ ᱞᱮᱠᱟ ᱯᱮ ᱥᱟᱵ ᱫᱚᱦᱚ ᱠᱟᱜᱼᱟ, ᱱᱚᱣᱟ ᱠᱚ ᱟᱞᱮ ᱚᱱᱟ ᱫᱷᱟᱨᱮ ᱪᱮᱫ ᱞᱮᱠᱟ ᱦᱩᱭᱩᱜ ᱠᱟᱱᱟ, ᱫᱤᱥᱚᱢ ᱨᱮ ᱪᱮᱫ ᱞᱮᱠᱟ ᱦᱩᱭᱩᱜ ᱠᱟᱱᱟ, ᱦᱚᱸᱜᱼᱚᱭ ᱫᱮᱱᱟ ᱯᱟᱣᱱᱟ ᱠᱟᱛᱷᱟ ᱠᱚ, ᱦᱮᱸ ᱥᱮ ᱵᱟᱝ? ᱪᱟᱹᱰᱤ ᱢᱮᱨᱚᱢ, ᱪᱟᱹᱰᱤ ᱢᱮᱨᱚᱢ ᱢᱤᱫᱴᱟᱝ ᱥᱮ ᱵᱟᱨᱭᱟ, ᱦᱮᱸ ᱥᱮ? ᱛᱚ ᱟᱭᱢᱟ ᱞᱮᱠᱟ ᱢᱮᱱᱟᱜᱼᱟ᱾ ᱛᱚ ᱱᱚᱝᱠᱟᱱᱟᱜ ᱠᱟᱛᱷᱟ ᱡᱩᱫᱤᱧ ᱮᱛᱚᱦᱚᱵᱟ ᱦᱟᱸᱜ, ᱵᱟᱝ ᱢᱩᱪᱟᱹᱫᱚᱜ ᱛᱟᱵᱚᱱᱟ᱾ ᱛᱚ ᱫᱮᱥ ᱜᱩᱱ ᱵᱮᱥ ᱢᱮᱱᱟᱜᱼᱟ ᱥᱮ, ᱟᱫᱚ ᱚᱱᱮ ᱚᱱᱠᱟᱱᱟᱜ ᱠᱟᱛᱷᱟ ᱜᱮ ᱱᱤᱛᱚᱜ ᱫᱚ ᱪᱟᱹᱞᱩᱜ ᱠᱟᱱᱟ᱾ ᱛᱚᱵᱮ ᱱᱚᱣᱟ ᱟᱯᱮ ᱠᱚᱴᱷᱮᱱ ᱱᱮᱦᱚᱨ ᱱᱚᱣᱟ ᱜᱤᱧ ᱫᱚᱦᱚᱭᱟ, ᱢᱟᱜᱽ ᱵᱚᱸᱜᱟ ᱢᱟᱜᱽ ᱵᱚᱱ ᱵᱚᱸᱜᱟᱜ ᱢᱟ, ᱥᱚᱦᱨᱟᱭ ᱨᱮᱵᱚᱱ ᱥᱚᱦᱨᱟᱭᱚᱜ ᱢᱟ, ᱫᱟᱸᱥᱟᱭ ᱨᱮᱵᱚᱱ ᱫᱟᱸᱥᱟᱭᱚᱜ ᱢᱟ᱾ ᱚᱲᱟᱜ ᱨᱮ ᱟᱵᱚ ᱪᱮᱫ ᱪᱮᱫ ᱵᱚᱸᱜᱟ ᱵᱩᱨᱩ ᱢᱮᱱᱟᱜᱼᱟ ᱚᱲᱟᱜ ᱵᱚᱸᱜᱟ ᱨᱮ? ᱦᱳᱭ, ᱟᱫᱚ ᱱᱚᱣᱟ ᱠᱚᱫᱚ ᱚᱠᱚᱭ ᱵᱚᱱ ᱟᱹᱜᱩᱭᱮᱫᱼᱟ? ᱟᱵᱚ ᱜᱮᱛᱚ ᱵᱚᱱ ᱟᱹᱜᱩᱭᱮᱫᱼᱟ ᱥᱮ? ᱪᱟᱹᱰᱤ ᱢᱮᱨᱚᱢ ᱱᱤᱛᱚᱜ ᱵᱟᱨᱭᱟ ᱵᱚᱱ ᱟᱹᱜᱩᱭᱮᱫ ᱠᱚᱣᱟ, ᱟᱵᱚ ᱜᱮᱛᱚ᱾ ᱟᱵᱚ ᱜᱮ ᱵᱚ ᱪᱤᱠᱟᱹᱭᱮᱫᱼᱟ? ᱵᱟᱝ, ᱟᱞᱮ ᱫᱚᱞᱮ ᱦᱟᱛᱟᱣ ᱠᱚᱜᱮᱭᱟ, ᱟᱞᱮᱭᱟᱜ ᱫᱚ ᱱᱚᱝᱠᱟ ᱢᱮᱱᱟᱜ ᱜᱮᱭᱟ᱾ ᱟᱫᱚ ᱢᱟᱹᱡᱷᱤ ᱢᱟᱹᱡᱷᱤ ᱵᱚᱱ ᱠᱟᱹᱭᱡᱟᱹᱜ ᱠᱟᱱᱟ, ᱠᱷᱟᱹᱯᱟᱹᱨᱤᱜ ᱠᱟᱱᱟ ᱵᱚᱱ᱾ ᱦᱳᱭ, ᱞᱟᱹᱭ ᱛᱟᱵᱚᱱ ᱯᱮ ᱢᱟ, ᱛᱟᱨᱯᱚᱨᱮᱧ ᱞᱟᱹᱭᱟ᱾ ᱢᱟ ᱞᱟᱹᱭ ᱯᱮ ᱥᱮ, ᱟᱯᱮ ᱵᱟᱯᱮ ᱵᱟᱲᱟᱭᱟ ᱥᱮ ᱵᱟᱲᱟᱭᱟᱯᱮ? ᱛᱟᱨᱯᱚᱨᱮ ᱛᱚ ᱢᱤᱱᱟᱹᱧ ᱜᱮᱭᱟ ᱦᱟᱸᱜ, ᱤᱧ ᱞᱟᱹᱭ ᱜᱮᱭᱟ᱾ ᱵᱟᱝ, ᱴᱷᱤᱠ ᱜᱮᱭᱟ᱾ ᱪᱮᱫᱟᱜ ᱵᱚᱱ ᱞᱟᱜᱟᱣᱟ? ᱚᱱᱟ ᱵᱤᱞᱤ ᱞᱟᱜᱟᱣ ᱞᱮᱱᱠᱷᱟᱱ ᱪᱮᱫ ᱦᱩᱭᱩᱜᱼᱟ ᱟᱨ ᱵᱟᱝ ᱞᱟᱜᱟᱣ ᱞᱮᱠᱷᱟᱱ ᱪᱮᱫ ᱦᱩᱭᱩᱜᱼᱟ? ᱚᱱᱮ ᱡᱮᱵᱚᱱ ᱠᱷᱚᱸᱰᱮᱜᱼᱟ, ᱠᱷᱚᱸᱰ ᱥᱚᱢᱚᱭ ᱯᱟᱹᱭᱞᱟᱹ ᱚᱠᱚᱭ ᱵᱚᱱ ᱠᱷᱚᱸᱰᱟᱭ ᱠᱟᱱᱟ? ᱡᱟᱦᱮᱨ ᱟᱭᱳ ᱥᱮ ᱢᱟᱨᱟᱝ ᱵᱩᱨᱩ? ᱛᱟᱨᱯᱚᱨᱮ ᱱᱚᱛᱮ ᱨᱮ ᱡᱟᱦᱟᱸᱭ ᱵᱚᱱ ᱠᱷᱚᱸᱰ ᱟᱠᱚ ᱠᱟᱱᱟ, ᱛᱤᱱᱟᱹᱜ ᱜᱚᱴᱟᱝ ᱵᱚᱱ ᱦᱟᱹᱴᱤᱧᱮᱜᱼᱟ? ᱟᱭᱢᱟ ᱠᱟᱛᱷᱟ ᱢᱮᱱᱟᱜᱼᱟ ᱥᱮ ᱵᱟᱹᱱᱩᱜᱼᱟ? ᱢᱮᱱᱟᱜᱼᱟ᱾ ᱱᱚᱣᱟ ᱠᱚ ᱟᱫᱚ ᱫᱩᱲᱩᱵ ᱠᱟᱛᱮ ᱠᱷᱟᱱ ᱫᱚ ᱴᱳᱴᱟᱞ ᱴᱟᱜ ᱤᱧ ᱞᱟᱹᱭ ᱫᱟᱲᱮᱭᱟᱵᱚᱱᱟ᱾ ᱟᱫᱚ ᱱᱤᱛᱚᱜ ᱡᱟᱹᱥᱛᱤ ᱠᱟᱭ ᱛᱮᱫᱚ, ᱟᱫᱚ ᱱᱤᱛᱚᱜ ᱫᱚ ᱦᱟᱸᱜ ᱫᱮᱨᱤ ᱦᱚᱸ ᱫᱮᱨᱤᱜ ᱠᱟᱱᱟ᱾ ᱟᱯᱮ ᱫᱩᱲᱩᱵ ᱟᱯᱮ ᱠᱤ ᱢᱤᱫ ᱜᱷᱟᱹᱲᱤᱡ ᱤᱧ ᱥᱟᱞᱟᱜ? ᱛᱟᱦᱚᱞᱮ ᱫᱚᱧ ᱞᱟᱹᱭᱟ᱾ ᱟᱫᱚ ᱱᱤᱛᱚᱜ ᱠᱟᱹᱡ ᱠᱚ ᱥᱮᱨᱮᱧ ᱫᱩᱨᱟᱹᱝᱟ ᱛᱚ᱾ ᱦᱳᱭ, ᱫᱮᱞᱟ ᱦᱤᱡᱩᱜ ᱛᱟᱵᱚᱱ ᱯᱮ, ᱵᱚᱱ ᱫᱩᱲᱩᱵᱼᱟ᱾ ᱵᱚᱸᱜᱟ ᱡᱟᱦᱮᱨ ᱨᱮ, ᱟᱪᱪᱷᱟ, ᱡᱟᱦᱮᱨ ᱨᱮᱯᱮ ᱵᱚᱸᱜᱟᱜ ᱠᱟᱱᱟ ᱥᱮ ᱴᱟᱺᱰᱤ ᱨᱮ? ᱚᱠᱟᱨᱮ? ᱴᱟᱺᱰᱤ ᱨᱮ, ᱛᱟᱦᱚᱞᱮ ᱴᱷᱤᱠ ᱜᱮ ᱛᱚ᱾ ᱟᱫᱚ ᱱᱮᱛᱟᱨ ᱫᱚ ᱡᱟᱭᱜᱟ ᱠᱷᱟᱴᱚ ᱟᱠᱟᱱ ᱛᱮ ᱡᱟᱦᱮᱨ ᱵᱟᱦᱨᱮ ᱨᱮᱜᱮ ᱵᱚᱱ ᱴᱟᱺᱰᱤᱭᱮᱜᱼᱟ, ᱦᱮᱸ ᱥᱮ? ᱦᱳᱭ, ᱟᱫᱚ ᱠᱷᱟᱴᱚ ᱟᱠᱟᱱ ᱛᱟᱵᱚᱱᱟ ᱱᱮᱛᱟᱨ, ᱵᱟᱹᱫᱽ ᱵᱟᱹᱭᱦᱟᱹᱲ ᱦᱚᱸ ᱫᱚᱢᱮ ᱥᱟᱸᱜᱮ ᱟᱠᱟᱱᱟ, ᱱᱚᱝᱠᱟᱱᱟᱜ ᱠᱚ᱾ ᱟᱪᱪᱷᱟ, ᱢᱟ ᱡᱷᱚᱛᱚ ᱯᱮ ᱫᱟᱹᱲ ᱡᱚᱝ ᱠᱟᱱᱟ, ᱡᱟᱹᱥᱛᱤ ᱵᱟᱝ ᱞᱟᱹᱭ ᱠᱟᱛᱮ, ᱡᱟᱦᱟᱸᱭ ᱠᱚ ᱡᱩᱫᱤ ᱵᱟᱲᱟᱭ ᱨᱮᱱᱟᱜ ᱢᱮᱱᱟᱜ ᱛᱟᱯᱮᱭᱟ, ᱤᱧ ᱴᱷᱮᱱ ᱦᱤᱡᱩᱜ ᱯᱮ ᱱᱚᱣᱟ ᱫᱷᱟᱨᱮ, ᱨᱚᱯᱚᱲ ᱟᱵᱚᱱ᱾ ᱢᱟ ᱮᱱᱠᱷᱟᱱ ᱱᱤᱛᱚᱜ ᱫᱚ ᱥᱟᱱᱟᱢ ᱠᱚᱜᱮ ᱛᱚᱞᱟᱴ ᱯᱟᱦᱴᱟ ᱠᱷᱚᱱᱟᱜ ᱱᱤᱛᱚᱜ ᱵᱮᱲᱟ ᱨᱮᱫᱚ ᱜᱚᱰ ᱡᱚᱦᱟᱨ ᱮᱢ ᱪᱟᱞ ᱠᱟᱛᱮ, ᱟᱨ ᱢᱟᱨᱟᱝ ᱠᱚᱫᱚ ᱟᱨ ᱦᱩᱰᱤᱧ ᱠᱚᱫᱚ ᱫᱩᱞᱟᱹᱲ ᱮᱢ ᱪᱟᱞ ᱠᱟᱛᱮ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱮ᱾